ᱥᱟᱱᱛᱟᱞ ᱠᱚᱞᱚᱱᱤ ᱨᱮᱭᱟᱜ ᱥᱤᱞᱯᱩᱨ ᱧᱩᱛᱩᱢᱟᱱᱟᱜ ᱟᱛᱳ ᱠᱷᱚᱱ ᱢᱚᱱᱳᱨᱟ ᱴᱩᱰᱩ ᱫᱚ ᱢᱮᱴᱨᱤᱠ ᱵᱤᱰᱟᱹᱣ ᱨᱮ ᱢᱤᱫᱴᱮᱱ ᱥᱟᱵᱡᱮᱠᱴ ᱨᱮ ᱞᱮᱴᱟᱨ ᱧᱟᱢ ᱠᱟᱛᱮ ᱯᱷᱟᱥᱴ ᱰᱤᱵᱤᱡᱚᱱ ᱮ ᱦᱟᱢᱮᱴ ᱠᱮᱫᱟ᱾ 2 ᱥᱮᱨᱢᱟ ᱞᱟᱦᱟᱨᱮ ᱟᱠᱚ ᱟᱛᱳ ᱨᱮᱭᱟᱜ ᱰᱟᱦᱟᱨ ᱟᱨ ᱫᱚᱞᱚᱝ ᱠᱚ ᱡᱩᱛ ᱞᱟᱹᱜᱤᱫ ᱫᱤᱥᱚᱢ ᱨᱮᱱ ᱢᱟᱨᱟᱝ ᱢᱚᱱᱛᱨᱤ ᱴᱷᱮᱱ ᱪᱤᱴᱷᱤ ᱚᱞ ᱠᱟᱛᱮ ᱪᱚᱨᱪᱟ ᱨᱮ ᱦᱮᱡ ᱞᱮᱱ ᱢᱚᱱᱳᱨᱟ ᱴᱩᱰᱩ ᱫᱚ ᱜᱚᱜ ᱟᱜ ᱠᱟᱛᱷᱟ ᱞᱮᱠᱟ ᱯᱷᱟᱥᱴ ᱰᱤᱵᱤᱡᱚᱱ ᱦᱟᱢᱮᱴ ᱠᱟᱛᱮ ᱢᱮᱴᱨᱤᱠ ᱵᱤᱰᱟᱹᱣ ᱮ ᱯᱟᱥ ᱠᱮᱫᱟ᱾ ᱵᱤᱨ ᱨᱮᱭᱟᱜ ᱨᱚᱦᱚᱲ ᱥᱟᱦᱟᱱ ᱟᱹᱠᱷᱨᱤᱧ ᱠᱟᱛᱮ ᱟᱨ ᱫᱤᱠᱩ ᱯᱩᱥᱤ ᱴᱷᱮᱱ ᱠᱟᱢᱞᱟ ᱠᱟᱛᱮ ᱟᱡ ᱨᱮᱱ ᱵᱟᱱᱟᱨ ᱠᱩᱲᱤ ᱯᱟᱲᱦᱟᱣ ᱚᱪᱚ ᱠᱮᱫ ᱠᱤᱱ ᱛᱮ ᱱᱤᱠᱩᱫᱤᱢ ᱴᱩᱰᱩ ᱫᱚ ᱟᱛᱳ ᱫᱤᱦᱟᱹᱛ ᱨᱮ ᱱᱟᱢᱩᱱᱟ ᱞᱮᱠᱟᱭ ᱦᱩᱭ ᱟᱠᱟᱱᱟ᱾ ᱢᱚᱱᱳᱨᱟ ᱴᱩᱰᱩᱣᱟᱜ ᱡᱤᱛᱠᱟᱹᱨ ᱧᱩᱛᱩᱢ ᱢᱟᱱᱚᱛ ᱯᱟᱹᱧᱪᱤ ᱪᱟᱞ ᱥᱟᱶᱛᱮ ᱩᱫᱽᱜᱟᱹᱣᱱᱟ ᱠᱟᱛᱷᱟ ᱠᱚ ᱵᱤᱱᱛᱤ ᱟᱫᱮᱭᱟ ᱟᱥᱩ ᱨᱮᱱ ᱠᱟᱹᱢᱤ ᱨᱟᱹᱥᱤᱭᱟᱹ ᱠᱚ᱾ ᱫᱟᱜ ᱦᱚᱸ ᱫᱟᱜ ᱛᱮᱭᱟᱨᱮᱫ ᱠᱟᱱ ᱛᱟᱦᱮᱸᱫ, ᱚᱲᱟᱜ ᱠᱚ ᱵᱟᱹᱲᱤᱡ ᱜᱮ ᱛᱟᱦᱮᱸ ᱟᱨ ᱢᱚᱡᱽ ᱜᱮ ᱦᱚᱸᱜᱼᱚᱭ ᱱᱤᱛ ᱫᱷᱟᱹᱨᱤᱡ ᱢᱚᱡᱽ ᱜᱮ ᱫᱚᱦᱚ ᱟᱠᱟᱫ ᱞᱮᱭᱟ ᱟᱨ ᱢᱚᱡᱽ ᱜᱮ ᱦᱟᱨᱟ ᱠᱮᱫ ᱞᱮᱭᱟ, ᱚᱱᱟᱛᱮ ᱩᱱᱤ ᱦᱚᱸ ᱥᱟᱨᱦᱟᱣ᱾ ᱪᱮᱫ ᱞᱮᱠᱟ ᱟᱢᱟᱜ ᱟᱴᱠᱟᱨ? ᱯᱟᱹᱦᱤᱞ ᱛᱮ ᱱᱤᱭᱟᱹ ᱨᱮᱡᱟᱞᱴ ᱟᱣᱩᱴ ᱠᱟᱛᱮ ᱤᱧ ᱫᱚ ᱢᱚᱡᱽ ᱜᱤᱧ ᱟᱹᱭᱠᱟᱹᱣ ᱮᱫᱟ᱾ ᱟᱞᱮ ᱜᱷᱟᱨᱚᱸᱡᱽ ᱨᱮᱱ ᱡᱚᱛᱚ ᱠᱚᱜᱮ ᱟᱹᱰᱤ ᱢᱚᱡᱽ ᱠᱚ ᱟᱹᱭᱠᱟᱹᱣ ᱮᱫᱟ᱾ ᱮᱱᱛᱮ ᱚᱠᱟ ᱚᱵᱚᱥᱛᱟ ᱞᱮ ᱛᱮ ᱟᱞᱮ ᱟᱥ ᱛᱟᱦᱮᱸ ᱞᱮᱱ, ᱮᱱᱦᱚᱸ ᱚᱱᱟ ᱞᱮᱠᱟ ᱵᱟᱝ ᱦᱩᱭ ᱞᱮᱱ ᱨᱮᱦᱚᱸ, ᱮᱱᱦᱚᱸ ᱢᱚᱡᱽ ᱛᱮ ᱯᱟᱥ ᱫᱟᱲᱮᱭᱟᱫᱟ᱾ ᱜᱷᱟᱨᱚᱸᱡᱽ ᱨᱮᱭᱟᱜ ᱚᱠᱟ ᱟᱥ ᱛᱟᱦᱮᱸ ᱞᱮᱱ, ᱩᱱᱠᱩ ᱜᱚᱜᱚ ᱵᱟᱵᱟᱣᱟᱜ, ᱚᱱᱟ ᱞᱮᱠᱟᱛᱤᱧ ᱯᱟᱲᱦᱟᱣ ᱤᱧ ᱯᱟᱥ ᱠᱮᱫ ᱛᱮ, ᱚᱱᱟ ᱧᱩᱛᱩᱢ ᱛᱮ ᱟᱞᱮ ᱜᱷᱟᱨᱚᱸᱡᱽ ᱨᱮᱱ ᱥᱟᱱᱟᱢ ᱠᱚᱜᱮ ᱨᱟᱹᱥᱠᱟᱹ ᱞᱮ ᱟᱹᱭᱠᱟᱹᱣ ᱮᱫᱟ᱾ ᱱᱚᱣᱟ ᱞᱮᱫᱟ ᱚᱞᱚᱜ ᱯᱟᱲᱦᱟᱜ ᱥᱮᱫ ᱞᱮᱠᱟᱛᱮ? ᱱᱚᱣᱟ ᱵᱤᱰᱟᱹᱣ ᱞᱟᱹᱜᱤᱫ ᱛᱮ ᱥᱟᱯᱲᱟᱣ ᱫᱚ ᱢᱚᱡᱽ ᱫᱚ ᱢᱚᱡᱽ ᱜᱮ ᱛᱟᱦᱮᱸ ᱞᱮᱱᱟ᱾ ᱴᱤᱭᱩᱥᱚᱱ ᱫᱚ ᱵᱟᱹᱧ ᱴᱤᱭᱩᱥᱚᱱ ᱞᱟᱜᱟᱣ ᱞᱮᱱᱟ, ᱠᱷᱟᱹᱞᱤ ᱤᱱᱠᱟ 1 ᱢᱟᱥ ᱜᱟᱱ ᱡᱟᱹᱱᱤᱡ ᱤᱧ ᱴᱤᱭᱩᱥᱚᱱ ᱞᱮᱱᱟ, ᱚᱱᱠᱟ ᱯᱷᱮᱵᱽᱨᱩᱣᱟᱨᱤ ᱜᱟᱱ ᱨᱮ᱾ ᱟᱨ ᱡᱟᱹᱥᱛᱤ ᱫᱚ ᱤᱱᱟᱹ ᱠᱷᱚᱡ ᱫᱚ ᱵᱟᱹᱧ ᱴᱤᱭᱩᱥᱚᱱ ᱞᱮᱱᱟ᱾ ᱟᱨ ᱡᱟᱦᱟᱸᱭ ᱴᱷᱮᱡ ᱠᱷᱚᱡ ᱢᱟᱱᱮ ᱚᱱᱠᱟ ᱦᱮᱞᱯ ᱫᱚ ᱵᱟᱹᱧ, ᱡᱟᱦᱟᱸ ᱴᱤᱪᱟᱨᱥ ᱜᱮᱠᱚ ᱦᱮᱞᱯ ᱫᱤᱧ ᱛᱟᱦᱮᱱᱟ, ᱴᱤᱪᱟᱨᱥ, ᱯᱷᱟᱫᱟᱨ, ᱟᱞᱮᱨᱮᱱ ᱯᱨᱤᱱᱥᱤᱯᱟᱞ, ᱩᱱᱠᱩ ᱴᱤᱪᱟᱨᱥ ᱠᱚᱜᱮ᱾ ᱟᱨ ᱤᱱᱟᱹᱜᱮ ᱯᱨᱤᱯᱟᱨᱮᱥᱚᱱ ᱫᱚ ᱛᱟᱦᱮᱸ ᱞᱮᱱᱟ, ᱢᱚᱡᱽ ᱫᱚ ᱢᱚᱡᱽ ᱜᱮ ᱛᱟᱦᱮᱸ ᱞᱮᱱᱟ᱾ ᱟᱫᱚ ᱱᱚᱜᱼᱚᱭ ᱨᱮᱡᱟᱞᱴ ᱜᱮ ᱢᱚᱡᱽ ᱫᱚ ᱢᱚᱡᱽ ᱜᱮ ᱦᱩᱭᱱᱟ᱾ ᱪᱟᱞᱟᱣᱮᱱ ᱫᱤᱱ ᱠᱚᱨᱮ ᱱᱚᱣᱟ ᱚᱞᱚᱜ ᱯᱟᱲᱦᱟᱜ ᱱᱤᱭᱮᱛᱮ ᱪᱮᱫ ᱠᱚ ᱛᱟᱹᱠᱤᱭᱟᱜ ᱦᱮᱡ ᱞᱮᱱᱟ? ᱛᱟᱹᱠᱤ ᱟᱫᱚ ᱦᱮᱡ ᱞᱮᱱᱟ ᱚᱱᱠᱟ ᱯᱚᱭᱥᱟ ᱴᱟᱠᱟ ᱠᱚᱜᱮ ᱚᱵᱷᱟᱵᱽ ᱛᱮ᱾ ᱮᱱᱛᱮ ᱯᱨᱟᱭᱵᱷᱮᱴ ᱨᱮ ᱯᱟᱲᱦᱟᱣ ᱛᱮᱫᱚ ᱟᱭᱢᱟ ᱯᱚᱭᱥᱟ ᱴᱟᱠᱟ, ᱟᱨ ᱚᱸᱰᱮ ᱟᱭᱢᱟ ᱜᱮ ᱯᱚᱭᱥᱟ ᱴᱟᱠᱟ ᱞᱟᱜᱟᱜᱼᱟ, ᱮᱰᱢᱤᱥᱚᱱ ᱠᱚᱜᱮ ᱟᱭᱢᱟ, ᱚᱱᱟ ᱠᱚᱜᱮ ᱯᱚᱭᱥᱟ ᱴᱟᱠᱟ ᱚᱵᱷᱟᱵᱽ ᱦᱮᱡ ᱞᱮᱱᱟ᱾ ᱟᱨ ᱪᱟᱞᱟᱜ ᱦᱤᱡᱩᱜ ᱥᱟᱭᱠᱮᱞ ᱵᱟᱝ ᱛᱟᱦᱮᱸ ᱞᱮᱱᱟ, ᱟᱫᱚ ᱟᱯᱮ ᱯᱮ ᱜᱚᱲᱚ ᱟᱹᱫᱤᱧ ᱛᱮ, ᱥᱴᱩᱰᱮᱱᱴ ᱠᱚ ᱜᱚᱲᱚ ᱟᱹᱫᱤᱧ ᱛᱮ ᱟᱭᱢᱟ ᱥᱟᱨᱦᱟᱣ᱾ ᱟᱨ ᱪᱟᱞᱟᱜ ᱦᱤᱡᱩᱜ ᱫᱚ ᱚᱱᱮ ᱰᱟᱦᱟᱨ ᱵᱟᱝ ᱢᱚᱡᱽ ᱛᱟᱞᱮᱭᱟ, ᱵᱨᱤᱡᱽ ᱦᱚᱸ ᱵᱟᱹᱱᱩᱜᱼᱟ, ᱥᱟᱠᱚ ᱦᱚᱸ ᱵᱟᱹᱲᱤᱡ ᱜᱮᱭᱟ ᱫᱟᱜ ᱦᱤᱡᱩᱜ ᱫᱤᱱ᱾ ᱮᱱᱛᱮ ᱥᱟᱠᱚ ᱦᱚᱸ ᱦᱚᱭ ᱫᱟᱜ ᱦᱮᱡ ᱞᱮᱱ ᱠᱷᱟᱡ ᱥᱟᱠᱚ ᱦᱚᱸ ᱚᱴᱟᱝᱚᱜᱼᱟ ᱟᱨ ᱞᱟᱛᱟᱨ ᱛᱮᱦᱚᱸ ᱫᱟᱜ ᱯᱮᱨᱮᱡᱚᱜᱼᱟ᱾ ᱟᱹᱰᱤ ᱦᱟᱨᱚᱱ ᱠᱚᱥᱴᱚ ᱛᱮᱜᱮ ᱞᱮ ᱯᱟᱨᱚᱢᱚᱜ ᱠᱟᱱ ᱛᱟᱦᱮᱱᱟ᱾ ᱤᱱᱟᱹ ᱠᱚᱜᱮ ᱛᱟᱹᱠᱤᱡ ᱦᱮᱡ ᱞᱮᱱᱟ᱾ ᱱᱚᱣᱟ ᱨᱮᱡᱟᱞᱴ ᱤᱫᱤ ᱠᱟᱛᱮ ᱚᱠᱚᱭ ᱠᱚ ᱟᱢ ᱛᱮᱦᱮᱧ ᱠᱨᱮᱰᱤᱴ ᱮᱢᱚᱜ ᱥᱟᱱᱟᱭᱮᱫ ᱢᱮᱭᱟ? ᱯᱟᱹᱦᱤᱞ ᱛᱮ ᱜᱚᱜᱚ ᱵᱟᱵᱟ, ᱮᱱᱛᱮ ᱩᱱᱠᱤᱱ ᱟᱹᱰᱤ ᱢᱚᱡᱽ ᱛᱮᱠᱤᱱ ᱯᱟᱲᱦᱟᱣ ᱦᱚᱪᱚ ᱠᱤᱫᱤᱧᱟ ᱟᱨ ᱠᱤᱱ ᱜᱚᱲᱚ ᱟᱹᱫᱤᱧᱟ ᱱᱚᱜᱼᱚᱭ ᱱᱤᱛ ᱫᱷᱟᱹᱨᱤᱡ᱾ ᱟᱨ ᱩᱱᱠᱤᱱᱟᱜ ᱜᱚᱲᱚ ᱥᱚᱯᱚᱦᱚᱫ ᱛᱮᱜᱮ ᱤᱧ ᱱᱚᱜᱼᱚᱭ ᱛᱮ ᱩᱱᱠᱤᱱ ᱥᱯᱮᱥᱟᱞ thanks ᱮᱢᱟ ᱠᱤᱱ ᱡᱟᱹᱨᱩᱲ ᱛᱤᱧᱟ᱾ ᱟᱨ ᱤᱥᱥᱚᱨ ᱵᱟᱵᱟ ᱮᱱᱛᱮ ᱢᱚᱡᱽ ᱛᱤ ᱡᱟᱸᱜᱟ ᱦᱚᱲᱢᱚ ᱠᱤᱱ ᱫᱚᱦᱚ ᱟᱠᱟᱫ ᱛᱤᱧᱟ ᱟᱨ ᱢᱚᱡᱽ ᱦᱚᱲᱢᱚ ᱢᱚᱡᱽ ᱠᱤᱱ ᱫᱚᱦᱚ ᱟᱠᱟᱫᱤᱧᱟ ᱟᱨ ᱤᱱᱠᱟᱛᱮ ᱤᱧ ᱢᱚᱡᱽ ᱤᱧ ᱯᱟᱲᱦᱟᱣ ᱫᱟᱲᱮᱭᱟᱫᱟ᱾ ᱢᱤᱢᱤᱫ ᱨᱩᱣᱟᱹ ᱠᱚ ᱠᱷᱚᱱᱮ ᱵᱟᱧᱪᱟᱣ ᱠᱟᱹᱫᱤᱧ, ᱚᱱᱟ ᱧᱩᱛᱩᱢ ᱛᱮ ᱤᱥᱥᱚᱨ ᱵᱟᱵᱟ ᱦᱚᱸ ᱵᱟᱹᱲᱛᱤᱧ ᱡᱚᱦᱟᱨᱟᱭ ᱠᱟᱱᱟ᱾ ᱟᱨ ᱯᱨᱤᱱᱥᱤᱯᱟᱞ ᱟᱨ ᱨᱮᱱ ᱟᱨ ᱴᱤᱪᱟᱨᱥ ᱠᱚ, ᱮᱱᱛᱮ ᱩᱱᱠᱩ ᱡᱟᱦᱟᱱᱟᱜ ᱰᱟᱣᱩᱴᱥ ᱜᱮ ᱛᱟᱦᱮᱱ ᱠᱟᱱ ᱛᱟᱦᱮᱱ ᱛᱤᱧ ᱨᱮᱦᱚᱸ ᱩᱱᱠᱩ ᱠᱚ ᱜᱚᱲᱚᱣᱟᱹᱧ ᱠᱟᱱ ᱛᱟᱦᱮᱱᱟ, ᱠᱩᱞᱤ ᱠᱚᱨᱮᱧ ᱩᱱᱠᱩ ᱠᱚ ᱞᱟᱹᱭᱟᱹᱧ ᱠᱟᱱ ᱛᱟᱦᱮᱱᱟ ᱟᱨ ᱢᱚᱡᱽ ᱜᱮᱠᱚ ᱪᱮᱫ ᱟᱹᱧ ᱠᱟᱱ ᱛᱟᱦᱮᱱᱟ, ᱪᱮᱫ ᱟᱞᱮ ᱠᱟᱱ ᱛᱟᱦᱮᱱᱟ᱾ ᱚᱱᱟ ᱧᱩᱛᱩᱢ ᱛᱮ ᱴᱤᱪᱟᱨᱥ, ᱯᱨᱤᱱᱥᱤᱯᱟᱞ ᱡᱚᱛᱚ ᱜᱮ ᱜᱚᱲᱚᱧ ᱮᱢᱟ ᱠᱚ ᱠᱟᱱᱟ ᱟᱨ ᱴᱤᱭᱩᱥᱚᱱ ᱥᱟᱨ ᱦᱚᱸ ᱮᱱᱛᱮ ᱩᱱᱤ ᱦᱚᱸᱭ ᱜᱚᱲᱚ ᱟᱹᱫᱤᱧ ᱛᱟᱦᱮᱱᱟ᱾ ᱱᱤᱛ ᱟᱢ ᱠᱷᱚᱡ ᱦᱩᱰᱤᱧ ᱵᱚᱭᱦᱟ ᱠᱚ ᱢᱮᱱᱟᱜ ᱠᱚ ᱢᱤᱢᱤᱫ, ᱚᱠᱚᱭ ᱫᱚ ᱦᱤᱡᱩᱜ ᱵᱚᱪᱷᱚᱨ ᱢᱮᱴᱨᱤᱠ ᱠᱚ ᱮᱢ, ᱩᱱᱠᱩ ᱠᱚ ᱞᱟᱹᱜᱤᱫ ᱟᱢ ᱱᱤᱭᱟᱹ ᱚᱠᱛᱮ ᱨᱮ ᱪᱮᱫ ᱠᱚ ᱥᱚᱞᱦᱟ ᱮᱢ ᱥᱟᱱᱟᱭᱮᱫ ᱢᱮ ᱠᱟᱱᱟ? ᱩᱱᱠᱩ ᱡᱟᱦᱟᱸᱭ ᱜᱮᱠᱚ ᱮᱢ ᱢᱮᱴᱨᱤᱠ, ᱩᱱᱠᱩ ᱠᱟᱹᱴᱤᱡ ᱠᱚ ᱚᱠᱚᱭ ᱠᱚ ᱯᱟᱲᱦᱟᱣ, ᱡᱟᱦᱟᱱᱟᱜ ᱩᱱᱠᱩ ᱢᱤᱢᱤᱫ ᱚᱱᱠᱟᱱᱟᱜ ᱛᱟᱹᱠᱤᱡ ᱦᱮᱡ ᱠᱚᱨᱮ ᱤᱧ ᱡᱮᱢᱚᱱᱤᱧ ᱜᱚᱲᱚ ᱫᱟᱲᱮᱭᱟᱠᱚ, ᱟᱨᱦᱚᱸ ᱩᱱᱠᱩ ᱡᱟᱦᱟᱱᱟᱜ ᱚᱱᱠᱟ ᱰᱟᱣᱩᱴᱥ ᱢᱮᱱᱟᱜ ᱛᱟᱠᱚ ᱠᱷᱟᱱ ᱟᱨ ᱤᱧ ᱵᱟᱰᱟᱭ ᱠᱷᱟᱱ ᱡᱮᱢᱚᱱ ᱩᱱᱠᱩ ᱦᱚᱸᱧ ᱜᱚᱲᱚ ᱫᱟᱲᱮᱭᱟᱠᱚ ᱟᱨ ᱡᱮᱢᱚᱱ ᱩᱱᱠᱩ ᱦᱚᱸ ᱤᱧ ᱞᱮᱠᱟ ᱢᱚᱡᱽ ᱨᱮᱡᱟᱞᱴ ᱠᱚ ᱟᱹᱜᱩ ᱫᱟᱲᱮᱭᱟᱜ᱾ ᱵᱷᱚᱵᱤᱥᱥᱚᱛ ᱨᱮ ᱪᱤᱞᱤ ᱦᱩᱭᱩᱜ ᱨᱮᱭᱟᱜ ᱢᱚᱱᱮ ᱡᱚᱝᱟᱜ ᱢᱮᱱᱟᱜ ᱛᱟᱢᱟ? ᱵᱷᱚᱵᱤᱥᱥᱚᱛ ᱨᱮᱫᱚ ᱰᱟᱠᱴᱚᱨ ᱦᱩᱭᱩᱜ ᱨᱮᱭᱟᱜ ᱢᱚᱱᱮ ᱛᱟᱦᱮᱸ ᱞᱮᱱ ᱛᱤᱧᱟᱹ, ᱟᱫᱚ ᱫᱟᱲᱮᱭᱟᱜ ᱠᱟᱹᱱᱟᱹᱧ ᱥᱮ ᱵᱟᱝ, ᱟᱫᱚ ᱫᱟᱲᱮᱭᱟᱜ ᱞᱮᱠᱟᱧ ᱠᱩᱨᱩᱢᱩᱴᱩᱭᱟ᱾ ᱮᱱᱛᱮ ᱯᱚᱭᱥᱟ ᱴᱟᱠᱟ ᱠᱚ ᱯᱟᱲᱦᱟᱣ ᱫᱟᱲᱮᱭᱟᱜ ᱠᱟᱹᱱᱟᱹᱧ ᱥᱮ ᱵᱟᱝ, ᱛᱮ ᱥᱟᱭᱮᱱᱥ ᱨᱮᱧ ᱮᱰᱢᱤᱥᱚᱱ ᱤᱧ ᱢᱮᱱᱫᱟ᱾ ᱟᱫᱚ ᱯᱚᱭᱥᱟ ᱠᱚ, ᱠᱚᱞᱮᱡᱽ ᱠᱚ ᱚᱠᱟᱴᱟᱜ ᱢᱚᱡᱽ ᱠᱟᱱᱟ, ᱯᱨᱟᱭᱵᱷᱮᱴ ᱨᱮ ᱫᱟᱲᱮᱭᱟᱜ ᱠᱟᱱᱟᱞᱮ ᱥᱮ ᱵᱟᱝ, ᱚᱱᱟᱜᱮ ᱦᱩᱫᱤᱥ ᱡᱟᱹᱨᱩᱲ ᱠᱟᱱᱟ᱾ ᱟᱫᱚ ᱛᱟᱭᱚᱢ ᱛᱮ ᱥᱮᱠᱮᱱᱰ ᱤᱭᱟᱨ ᱯᱟᱥ ᱠᱟᱛᱮ ᱟᱨᱦᱚᱸ ᱛᱟᱭᱚᱢ ᱛᱮ ᱪᱮᱫ ᱤᱭᱟᱹᱜ ᱠᱟᱱᱟ, ᱛᱟᱭᱚᱢ ᱛᱮᱫᱚ ᱟᱨᱦᱚᱸ ᱤᱭᱟᱹ᱾ ᱟᱥᱚᱨᱮᱱ ᱟᱹᱰᱤ ᱥᱟᱨᱦᱟᱣ ᱡᱚᱦᱟᱨ ᱮᱢᱟᱭ ᱥᱟᱱᱟᱭᱮᱫᱤᱧ ᱠᱟᱱᱟ᱾ ᱮᱱᱛᱮ ᱦᱮᱡ ᱠᱟᱛᱮ ᱦᱚᱸᱜᱼᱚᱭ ᱠᱚ ᱮᱢᱟᱫᱤᱧᱟ, ᱯᱟᱹᱧᱪᱤ ᱠᱚ ᱢᱟᱱᱚᱛ ᱠᱚ ᱮᱢᱟᱫᱤᱧᱟ, ᱚᱱᱟ ᱧᱩᱛᱩᱢ ᱛᱮ ᱟᱭᱢᱟ ᱥᱟᱨᱦᱟᱣ᱾ ᱟᱨ ᱩᱱᱠᱩ ᱫᱚ ᱞᱟᱦᱟ ᱠᱷᱚᱡ ᱜᱮ ᱤᱧ ᱠᱚ ᱜᱚᱲᱚᱣᱟᱹᱧ ᱠᱟᱱ ᱛᱟᱦᱮᱱᱟ, ᱦᱤᱡᱩᱜ ᱪᱟᱞᱟᱜ ᱨᱮ ᱡᱟ ᱜᱮᱠᱚ ᱦᱤᱨᱤ ᱮᱫ ᱞᱮ ᱠᱟᱱ ᱛᱟᱦᱮᱱᱟ ᱟᱨ ᱟᱭᱢᱟ ᱠᱚ ᱜᱚᱲᱚ ᱤᱫᱤ ᱟᱠᱟᱫᱤᱧᱟ ᱟᱨ ᱚᱱᱟᱛᱮ ᱩᱱᱠᱩ ᱦᱚᱸ ᱟᱭᱢᱟ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱟᱨ ᱟᱥᱚᱜ ᱠᱟᱹᱱᱟᱹᱧ ᱥᱟᱨᱮᱡᱟᱜ ᱫᱤᱱ ᱨᱮᱦᱚᱸ ᱠᱚ ᱜᱚᱲᱚᱣᱟᱹᱧᱟᱹ ᱟᱨ ᱢᱤᱢᱤᱫ ᱥᱚᱞᱦᱟ ᱠᱚᱛᱮ᱾ ᱥᱟᱠᱥᱮᱥ ᱵᱟᱵᱚᱫ ᱨᱮ ᱪᱮᱫ ᱮᱢ ᱢᱮᱱᱟ? ᱥᱟᱹᱨᱤ ᱠᱟᱛᱷᱟ ᱠᱟᱱ ᱜᱮᱭᱟ, ᱱᱚᱣᱟ ᱜᱚᱸᱥᱟᱭᱜᱟᱸᱣ ᱮᱨᱤᱭᱟ ᱨᱮᱭᱟᱜ ᱥᱤᱨᱟᱢᱯᱩᱨ ᱱᱟᱠᱷᱟ ᱨᱮ ᱢᱤᱫᱴᱮᱱ ᱥᱤᱞᱯᱩᱨ ᱟᱹᱛᱩ ᱢᱮᱱᱟᱜᱼᱟ᱾ ᱟᱨ ᱱᱚᱣᱟ ᱟᱹᱛᱩ ᱨᱮᱱ ᱱᱤᱠᱩᱫᱤᱱ ᱴᱩᱰᱩ ᱨᱮᱱ ᱦᱚᱯᱚᱱ ᱮᱨᱟ ᱢᱚᱱᱳᱨᱟ ᱴᱩᱰᱩ ᱫᱚ ᱱᱚᱣᱟ HSLC ᱢᱚᱡᱽ ᱨᱮᱡᱟᱞᱴ ᱛᱮ ᱯᱟᱥ ᱩᱰᱩᱠ ᱠᱮᱫᱟ᱾ ᱟᱨ ᱩᱱᱤ ᱵᱤᱥᱚᱭ ᱛᱮ ᱛᱮᱦᱮᱧ ᱱᱚᱰᱮ ᱞᱮ ᱦᱤᱨᱤ ᱦᱤᱯᱤᱨ ᱞᱮ ᱦᱮᱡ ᱠᱟᱱᱟ᱾ ᱟᱨ ᱩᱱᱤ ᱨᱟᱹᱥᱠᱟᱹ ᱛᱮ ᱢᱟᱱ ᱫᱟᱲᱮ ᱞᱮ ᱪᱟᱞ ᱫᱮᱭᱟ ᱟᱞᱮ ᱥᱟᱶᱛᱟ ᱥᱮᱱ ᱠᱷᱚᱱ᱾ ᱟᱨ ᱱᱚᱣᱟ ᱦᱚᱸᱞᱮ ᱢᱮᱛᱟ ᱫᱮᱭᱟ ᱡᱮ ᱛᱟᱭᱚᱢ ᱫᱟᱨᱟᱢ ᱦᱟᱭᱟᱨ ᱥᱮᱠᱮᱱᱰᱟᱨᱤ ᱡᱮᱢᱚᱱ ᱢᱚᱡᱽ ᱛᱮ ᱨᱮᱡᱟᱞᱴ ᱠᱟᱛᱮᱫ ᱚᱠᱟ ᱠᱚ ᱱᱚᱣᱟ ᱮᱨᱤᱭᱟ ᱨᱮᱭᱟᱜ ᱯᱟᱲᱦᱟᱜ ᱯᱟᱹᱴᱷᱩᱣᱟᱹ ᱠᱩᱲᱤ ᱠᱚᱲᱟ ᱠᱚ ᱵᱟᱹᱱᱩᱜ ᱠᱚᱣᱟ, ᱟᱨ ᱩᱱᱤ ᱥᱮᱫ ᱛᱮ ᱡᱮᱢᱚᱱ ᱩᱫᱽᱜᱟᱹᱣ ᱠᱚ ᱧᱟᱢ ᱦᱟᱨᱟᱜ ᱠᱟᱱ ᱠᱩᱲᱤ ᱠᱚᱲᱟ ᱠᱚ, ᱟᱨ ᱩᱱᱠᱩ ᱡᱮᱢᱚᱱ ᱢᱚᱱᱳᱨᱟ ᱥᱮᱫ ᱛᱮ ᱡᱮᱢᱚᱱ ᱩᱫᱽᱜᱟᱹᱣ ᱠᱟᱛᱷᱟ ᱠᱚ ᱧᱟᱢ, ᱟᱨ ᱩᱱᱠᱩ ᱡᱮᱢᱚᱱ ᱢᱚᱡᱽ ᱨᱮᱡᱟᱞᱴ ᱠᱚ ᱟᱹᱜᱩ ᱫᱟᱲᱮᱭᱟᱜ, ᱟᱨ ᱥᱟᱱᱛᱟᱲ ᱡᱟᱹᱛ ᱥᱚᱢᱟᱡᱽ ᱞᱟᱹᱜᱤᱫ ᱡᱮᱢᱚᱱ ᱞᱟᱦᱟᱱᱛᱤ ᱨᱮ ᱩᱱᱠᱩᱣᱟᱜ ᱢᱤᱫᱴᱮᱡ ᱞᱟᱹᱴᱩ ᱚᱵᱚᱫᱟᱱ ᱦᱩᱭᱩᱜᱚᱜ, ᱚᱱᱟ ᱞᱟᱹᱜᱤᱫ ᱛᱮ ᱱᱩᱭ ᱞᱮ ᱦᱤᱨᱤ ᱦᱤᱯᱨᱤ ᱠᱮᱫᱮᱭᱟ ᱟᱨ ᱢᱟᱱ ᱫᱟᱲᱮ ᱦᱚᱸᱞᱮ ᱪᱟᱞ ᱟᱫᱮᱭᱟ ᱛᱮᱦᱮᱧᱟᱜ ᱱᱚᱣᱟ ᱡᱟᱣᱨᱟ ᱥᱮᱫ ᱛᱮ᱾ ᱟᱪᱪᱷᱟ, ᱟᱞᱮᱭᱟᱜ ᱵᱟᱰᱟᱭ ᱞᱮᱠᱟᱛᱮ ᱥᱟᱦᱟᱱ ᱴᱷᱮᱞᱟᱣ ᱠᱟᱛᱮ ᱱᱩᱭ ᱟᱡᱨᱮᱱ ᱠᱩᱲᱤ ᱯᱟᱲᱦᱟᱣ ᱦᱚᱪᱚ ᱠᱮᱫ ᱠᱚᱣᱟ ᱟᱨ ᱢᱚᱡᱽ ᱢᱚᱡᱽ ᱠᱚ ᱨᱮᱡᱟᱞᱴ ᱠᱮᱫᱟ᱾ ᱥᱟᱨᱮᱡ ᱟᱭᱢᱟ ᱟᱵᱚ ᱥᱟᱱᱛᱟᱲ ᱡᱟᱹᱛ ᱨᱮᱱ ᱵᱟᱵᱟ ᱠᱚ ᱢᱮᱱᱟᱜ ᱠᱚᱣᱟ, ᱩᱱᱠᱩ ᱫᱚ ᱨᱮᱸᱜᱮᱡ ᱨᱮᱭᱟᱜ ᱫᱚᱥ ᱧᱟᱢ ᱠᱟᱛᱮ ᱟᱠᱚᱨᱮᱱ ᱜᱤᱫᱽᱨᱟᱹ ᱠᱚ ᱵᱟᱠᱚ ᱯᱟᱲᱦᱟᱣ ᱦᱚᱪᱚᱭᱮᱫ ᱠᱚᱣᱟ ᱢᱮᱱᱛᱮ ᱠᱚ ᱢᱮᱱᱮᱫ ᱠᱟᱱᱟ᱾ ᱩᱱᱠᱩ ᱞᱟᱹᱜᱤᱫ ᱛᱮ ᱪᱮᱫ ᱠᱟᱛᱷᱟᱢ ᱨᱚᱲᱟ? ᱥᱟᱹᱨᱤ ᱠᱟᱛᱷᱟ ᱠᱟᱱ ᱜᱮᱭᱟ, ᱢᱚᱱᱳᱨᱟ ᱨᱮᱱ ᱵᱟᱵᱟ ᱚᱠᱚᱭ ᱱᱤᱠᱩᱫᱤᱱ ᱴᱩᱰᱩ ᱥᱟᱹᱨᱤᱜᱮ ᱟᱹᱰᱤ ᱦᱟᱨᱚᱱ ᱠᱚᱥᱴᱚ ᱠᱟᱛᱮᱫ, ᱫᱤᱱ ᱦᱟᱡᱨᱟ ᱠᱟᱛᱮᱫ ᱥᱮ ᱥᱟᱭᱠᱮᱞ ᱥᱟᱦᱟᱱ ᱴᱷᱮᱞᱟᱣ ᱠᱟᱛᱮᱫ ᱟᱡ ᱨᱮᱱ ᱯᱮᱭᱟ ᱠᱩᱲᱤ ᱜᱤᱫᱽᱨᱟᱹ ᱜᱮ ᱢᱚᱡᱽ ᱚᱞᱚᱜ ᱯᱟᱲᱦᱟᱜ ᱨᱮ ᱞᱟᱦᱟ ᱠᱮᱫ ᱠᱚᱣᱟ᱾ ᱟᱨ ᱥᱟᱶ ᱥᱚᱸᱜᱮ ᱛᱮ ᱢᱚᱱᱳᱨᱟ ᱴᱩᱰᱩ ᱫᱚ ᱠᱟᱹᱴᱤᱡ ᱠᱩᱲᱤ ᱜᱤᱫᱽᱨᱟᱹ ᱠᱟᱱᱟᱭ, ᱟᱨ ᱩᱱᱤ ᱦᱚᱸ ᱚᱲᱟᱜ ᱚᱵᱚᱥᱛᱷᱟ ᱟᱹᱰᱤ ᱛᱮᱫ ᱟᱹᱰᱤ ᱵᱟᱹᱲᱤᱡ ᱜᱮᱭᱟ, ᱚᱵᱚᱥᱛᱷᱟ ᱠᱚ ᱟᱹᱰᱤ ᱵᱟᱹᱲᱤᱡ, ᱚᱲᱟᱜ ᱫᱩᱣᱟᱹᱨ ᱠᱚᱦᱚᱸ ᱢᱚᱡᱽ ᱵᱟᱝ ᱠᱟᱱᱟ᱾ ᱮᱱ ᱨᱮᱦᱚᱸ ᱟᱹᱠᱤᱱᱟᱜ ᱜᱚᱜᱚ ᱵᱟᱵᱟ ᱯᱩᱨᱟᱹ ᱠᱩᱨᱩᱢᱩᱴᱩ ᱥᱟᱺᱦᱤᱡ ᱛᱮ ᱯᱨᱟᱭᱵᱷᱮᱴ ᱥᱠᱩᱞ ᱨᱮᱠᱤᱱ ᱯᱟᱲᱦᱟᱣ ᱦᱚᱪᱚ ᱠᱮᱫᱮᱭᱟ, ᱟᱨ ᱚᱱᱟ ᱞᱮᱠᱟᱛᱮ ᱛᱮᱦᱮᱧᱟᱜ ᱨᱮᱡᱟᱞᱴ ᱟᱹᱰᱤ ᱢᱚᱡᱽ ᱦᱩᱭᱱᱟ᱾ ᱚᱱᱟ ᱞᱮᱠᱟᱛᱮ ᱛᱮᱦᱮᱧ ᱟᱞᱮ ᱥᱟᱶᱛᱟ ᱥᱮᱱ ᱠᱷᱚᱱ ᱞᱮ ᱦᱮᱡ ᱮᱱᱟ ᱟᱨ ᱢᱟᱱ ᱫᱟᱲᱮ ᱞᱮ ᱪᱟᱞ ᱦᱚᱴᱚ ᱟᱫᱮᱭᱟ᱾ ᱟᱨ ᱥᱟᱨᱮᱡ ᱠᱟᱱ ᱜᱤᱫᱽᱨᱟᱹ ᱠᱚ ᱡᱮᱢᱚᱱ ᱱᱩᱭ ᱢᱚᱱᱳᱨᱟ ᱴᱩᱰᱩ ᱧᱮᱞᱛᱮ ᱡᱮᱢᱚᱱ ᱚᱱᱠᱟ ᱩᱫᱽᱜᱟᱹᱣ ᱠᱟᱛᱷᱟ ᱠᱚᱠᱚ ᱵᱩᱡᱷᱟᱹᱣ ᱥᱮ ᱩᱱᱠᱩ ᱦᱚᱸ ᱯᱟᱲᱦᱟᱜ ᱢᱤᱫᱴᱮᱱ ᱞᱟᱭᱤᱱ ᱨᱮᱠᱚ ᱦᱮᱡ ᱫᱟᱲᱮᱭᱟᱜ ᱥᱮᱫ ᱛᱮ ᱟᱞᱮ ᱦᱚᱸ ᱥᱟᱶᱛᱟ ᱥᱮᱱ ᱠᱷᱚᱱ ᱩᱱᱠᱩ ᱞᱮ ᱱᱮᱦᱚᱨ ᱟᱠᱚ ᱠᱟᱱᱟ, ᱦᱟᱨᱟᱜ ᱠᱟᱱ ᱯᱟᱹᱴᱷᱩᱣᱟᱹ ᱠᱚᱲᱟ ᱠᱩᱲᱤ ᱠᱚ᱾